ᱥᱟᱱᱟᱢ ᱠᱚᱜᱮ ᱡᱚᱦᱟᱨ᱾ ᱟᱨ ᱤᱧ ᱜᱮ ᱡᱩᱞᱤ ᱦᱮᱢᱵᱨᱚᱢ ᱟᱨ ᱨᱚᱜᱷᱩᱱᱟᱛᱷ ᱥᱚᱨᱮᱱ ᱤᱭᱩᱴᱩᱵᱽ ᱵᱞᱚᱜ ᱛᱮ ᱤᱧᱤᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱟᱞᱮ ᱞᱮ ᱵᱟᱯᱞᱟᱜ ᱠᱟᱱᱟ ᱟᱨ ᱫᱚᱝ ᱠᱚᱦᱚᱸ ᱥᱚᱠᱛᱚ ᱜᱮᱞᱮ ᱮᱱᱮᱡ ᱠᱟᱱᱟ᱾ ᱟᱨ ᱪᱮᱫ ᱮᱢ ᱟᱠᱟᱫᱤᱧᱟ ᱠᱚ ᱫᱟᱫᱟ ᱯᱟᱥᱴᱟ ᱠᱷᱚᱱ, ᱟᱨ ᱥᱚᱠᱛᱚ ᱜᱮ ᱨᱟᱹᱥᱠᱟᱹ ᱜᱮ᱾ ᱟᱨ ᱤᱧ ᱫᱟᱹᱭ ᱦᱚᱸ ᱢᱤᱫ ᱢᱤᱫ ᱟᱹᱞᱤᱧ ᱫᱟᱹᱭ ᱥᱟᱞᱟᱜ ᱠᱚ ᱮᱢ ᱟᱠᱟᱫ ᱞᱤᱧᱟ, ᱧᱮᱞ ᱫᱟᱲᱮᱭᱟᱠᱤᱱ ᱠᱟᱱ ᱜᱮᱭᱟ ᱵᱤᱱ᱾ ᱟᱨ ᱯᱮᱲᱟ ᱠᱚᱦᱚᱸ ᱥᱚᱠᱛᱚ ᱠᱚ ᱦᱮᱡ ᱟᱠᱟᱱᱟ, ᱫᱮᱠᱷᱟᱣ ᱟᱯᱮᱭᱟᱞᱤᱧ ᱱᱟᱦᱟᱜ ᱱᱤᱛᱚᱝ᱾ ᱮᱦᱚᱵ ᱫᱚ ᱱᱚᱣᱟ ᱫᱚ ᱵᱟᱝ ᱠᱟᱱᱟ, ᱮᱱᱨᱮᱦᱚᱸ ᱟᱹᱰᱤ ᱛᱟᱭᱱᱚᱢ ᱛᱮᱜᱮ ᱠᱤᱱ ᱦᱮᱡ ᱟᱠᱟᱱᱟ ᱜᱚᱲᱚᱢ ᱛᱤᱠᱤᱱ᱾ ᱮᱱᱠᱷᱟᱱ ᱫᱚ ᱱᱤᱛᱚᱝ ᱠᱷᱚᱱ ᱜᱮᱞᱮ ᱥᱴᱟᱨᱴ ᱮᱜᱼᱟ᱾ ᱟᱨ ᱧᱮᱞ ᱯᱮ ᱱᱟᱦᱟᱜ ᱪᱮᱫ ᱞᱮᱠᱟ ᱞᱮ ᱵᱟᱯᱞᱟᱜ ᱠᱟᱱᱟ, ᱪᱮᱫ ᱞᱮᱠᱟ ᱨᱟᱹᱥᱠᱟᱹ ᱥᱮ ᱵᱟᱝ ᱨᱟᱹᱥᱠᱟᱹ᱾ ᱵᱟᱯᱞᱟᱜ ᱠᱟᱱᱟᱭ ᱱᱩᱭ ᱫᱚ ᱡᱟᱶᱟᱭ ᱠᱟᱱᱟ, ᱱᱩᱭ, ᱱᱩᱭ, ᱱᱩᱭ᱾ ᱱᱩᱠᱩ ᱠᱚ ᱧᱮᱞ ᱫᱟᱲᱮᱭᱟᱠᱚ ᱠᱟᱱᱟ ᱯᱮ᱾ ᱥᱟᱱᱟᱢ ᱠᱚᱜᱮ ᱡᱚᱦᱟᱨ᱾ ᱛᱮᱦᱮᱧ ᱫᱚ ᱱᱟᱦᱟᱜ ᱟᱞᱮ ᱟᱹᱛᱩ ᱨᱮ ᱯᱟᱸᱡᱟ ᱴᱷᱮᱠᱟᱣ ᱱᱟᱦᱟᱜ ᱦᱩᱭᱩᱜ ᱠᱟᱱᱟ᱾ ᱟᱨ ᱚᱱᱟ ᱯᱟᱸᱡᱟ ᱴᱷᱮᱠᱟᱣ ᱫᱚ ᱱᱟᱦᱟᱜ ᱠᱚ ᱦᱮᱡ ᱟᱠᱟᱱᱟ ᱱᱩᱫᱤ ᱱᱩᱪᱟᱹ ᱨᱮᱱ ᱠᱚᱲᱟ ᱠᱚ ᱱᱟᱦᱟᱜ᱾ ᱟᱨ ᱱᱤᱛᱚᱝ ᱫᱚ ᱱᱟᱦᱟᱜ ᱫᱟᱨᱟᱢ ᱫᱟᱜ ᱠᱚᱫᱚ ᱥᱟᱹᱛ ᱟᱠᱟᱱᱟ ᱱᱟᱦᱟᱜ᱾ ᱟᱨ ᱱᱤᱛᱚᱝ ᱱᱟᱦᱟᱜ ᱢᱟᱞᱡᱷᱟᱞ ᱱᱟᱦᱟᱜ ᱧᱮᱞᱚᱜᱚᱜᱼᱟ᱾ ᱟᱨ ᱫᱟᱹᱞ ᱫᱟᱠᱟ ᱱᱟᱦᱟᱜ ᱢᱤᱫ ᱠᱷᱮᱯ ᱱᱟᱦᱟᱜ ᱠᱚ ᱡᱚᱢ ᱜᱚᱫ ᱟᱠᱟᱜᱼᱟ᱾ ᱟᱨ ᱢᱟᱞᱡᱷᱟᱞ ᱧᱮᱞ ᱵᱟᱲᱟ ᱠᱟᱛᱮ ᱱᱟᱦᱟᱜ ᱟᱨ ᱮᱴᱟᱜ ᱠᱟᱹᱢᱤ ᱦᱚᱨᱟ ᱠᱚ ᱱᱟᱦᱟᱜ ᱩᱨᱟᱹᱞᱚᱜᱼᱟ᱾ ᱥᱟᱱᱟᱢ ᱠᱚᱜᱮ ᱡᱚᱦᱟᱨ᱾ ᱤᱧ ᱜᱮ ᱨᱚᱜᱷᱩᱱᱟᱛᱷ ᱥᱚᱨᱮᱱ, ᱨᱚᱜᱷᱩᱱᱟᱛᱷ ᱥᱚᱨᱮᱱ ᱤᱭᱩᱴᱩᱵᱽ ᱵᱞᱚᱜ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱫᱮᱞᱟ ᱵᱚ, ᱛᱮᱦᱮᱧ ᱫᱚᱵᱚ ᱧᱮᱞᱟ ᱟᱞᱮ ᱟᱹᱛᱩ ᱨᱮᱱᱟᱜ ᱪᱮᱫ ᱞᱮᱠᱟ ᱠᱚ ᱱᱟᱦᱟᱜ ᱠᱚ ᱜᱚᱱᱚᱝ ᱠᱚ ᱥᱤᱫᱤᱭᱮᱜᱼᱟ᱾ ᱛᱚ ᱱᱚᱣᱟ ᱫᱚ ᱱᱟᱦᱟᱜ ᱜᱩᱲᱫᱟᱹᱣ ᱧᱟᱯᱟᱢ ᱵᱟᱯᱞᱟ ᱠᱟᱱᱟ᱾ ᱟᱨ ᱛᱮᱦᱮᱧ ᱫᱚ ᱱᱟᱦᱟᱜ ᱜᱚᱱᱚᱝ ᱥᱤᱫᱤ ᱠᱚ ᱦᱮᱡ ᱟᱠᱟᱱᱟ᱾ ᱟᱨ ᱠᱚᱲᱟ ᱫᱚ ᱱᱟᱦᱟᱜ ᱦᱟᱹᱱᱤ ᱦᱟᱱᱛᱮ ᱠᱷᱚᱱᱮ ᱦᱤᱡᱩᱜ ᱠᱟᱱᱟ, ᱱᱩᱭ ᱛᱟᱵᱚᱱ ᱯᱮ ᱧᱮᱞ ᱫᱟᱲᱮᱭᱟᱭ ᱠᱟᱱ ᱜᱮᱭᱟ, ᱦᱤᱨᱳ ᱩᱱᱤ ᱠᱟᱱᱟᱭ᱾ ᱟᱨ ᱱᱩᱭ ᱫᱚ ᱱᱟᱦᱟᱜ ᱤᱭᱟᱹ ᱫᱟᱫᱟ ᱦᱟᱲᱟᱢ ᱵᱟᱪᱟ ᱪᱮ ᱜᱚᱲᱚᱢ? ᱦᱳᱭ, ᱫᱟᱫᱟ ᱦᱟᱲᱟᱢ᱾ ᱫᱟᱫᱟ ᱦᱟᱲᱟᱢ ᱢᱟ ᱱᱟᱦᱟᱜ᱾ ᱟᱡᱤᱡ ᱠᱚᱲᱟᱭᱤᱡ ᱫᱟᱫᱟ ᱦᱟᱲᱟᱢ ᱠᱟᱱᱟᱭ᱾ ᱱᱩᱭ ᱯᱮ ᱧᱮᱞ ᱫᱟᱲᱮᱭᱟᱜ ᱠᱟᱱᱟ, ᱪᱚᱥᱢᱟ ᱦᱟᱲᱟᱢ᱾ ᱟᱨ ᱫᱮᱞᱟ ᱵᱚ, ᱵᱮᱥᱤ ᱵᱟᱝ ᱵᱤᱞᱚᱢ ᱠᱟᱛᱮ ᱛᱮᱦᱮᱧᱟᱜ ᱵᱷᱤᱰᱤᱭᱳ ᱵᱚ ᱮᱦᱚᱵ ᱞᱮᱜᱮ᱾ ᱢᱟᱹᱡᱷᱤ ᱱᱚᱰᱮ ᱢᱮᱱᱟᱜ ᱛᱟᱵᱚᱱᱟ, ᱚ ᱢᱟᱹᱡᱷᱤ᱾ ᱛᱚ ᱵᱟ, ᱚᱱᱠᱟᱛᱮ ᱫᱤᱠᱩ ᱪᱟᱞᱟᱜ ᱜᱮᱭᱟ ᱵᱟᱵᱩ᱾ ᱦᱳᱭ ᱵᱟ᱾ ᱱᱚᱰᱮ ᱢᱮᱱᱟᱜ ᱛᱟᱵᱚᱱᱟ ᱫᱤᱠᱩ ᱢᱟᱹᱡᱷᱤ, ᱱᱚᱰᱮ ᱢᱮᱱᱟᱜ ᱛᱟᱵᱚᱱᱟ ᱪᱷᱟᱹᱴᱩ ᱢᱟᱹᱡᱷᱤ᱾ ᱛᱚ ᱵᱟ, ᱚᱱᱠᱟᱛᱮ ᱫᱤᱠᱩ ᱢᱟᱹᱡᱷᱤ ᱫᱚ ᱚᱠᱚᱭ ᱨᱮᱜᱮ ᱢᱮᱱᱟᱭᱟ ᱵᱟᱵᱩ? ᱮᱢ ᱪᱟᱞᱟᱜ ᱜᱮᱭᱟ ᱵᱟᱵᱩ᱾ ᱥᱟᱶᱛᱮ ᱵᱟᱯ, ᱢᱟᱱᱮ 12.5, 12.5 ᱦᱟᱛ, ᱚᱱᱟ ᱦᱚᱸ ᱥᱚᱸᱜᱮ ᱛᱮᱜᱮ᱾ ᱱᱤᱛᱚᱜ ᱫᱚ ᱱᱟᱦᱟᱜ ᱢᱟᱞᱡᱷᱟᱞ ᱧᱮᱞ ᱠᱚᱫᱚ ᱱᱟᱦᱟᱜ ᱪᱟᱵᱟ ᱟᱠᱟᱱᱟ ᱟᱨ ᱱᱤᱛᱚᱜ ᱫᱚ ᱢᱟ ᱥᱟᱹᱲᱤ ᱱᱟᱦᱟᱜ ᱠᱚ ᱧᱮᱞᱮᱫᱼᱟ᱾ ᱱᱩᱠᱩ ᱵᱚᱱ ᱧᱮᱞ ᱫᱟᱲᱮᱭᱟᱠᱚ ᱠᱟᱱ ᱜᱮᱭᱟ᱾ ᱠᱷᱚᱛ ᱢᱟ ᱫᱚ ᱵᱟᱝ, ᱪᱟᱹᱛ ᱵᱟᱹᱭᱥᱟᱹᱠᱷ ᱨᱮᱱᱟᱜ ᱫᱚ ᱠᱷᱚᱛ ᱵᱟᱭ, ᱵᱟᱝ, ᱵᱟᱝ, ᱵᱟᱝ᱾ ᱡᱟᱦᱟᱸ ᱞᱮᱠᱟ ᱥᱮᱴᱮᱨ ᱟᱠᱟᱱᱟ, ᱚᱱᱠᱟ ᱜᱮ ᱞᱟᱲᱟ ᱨᱩᱣᱟᱹᱲ ᱠᱟᱱᱟ, ᱦᱟᱱᱟ ᱫᱚ ᱵᱟᱢ ᱴᱷᱤᱠᱟ᱾ ᱦᱳᱭ, ᱚᱱᱮ ᱧᱟᱢ ᱠᱮᱫᱟ᱾ ᱚᱱᱟ ᱥᱩᱛᱟᱹᱢ ᱥᱟᱵ ᱠᱟᱜ ᱢᱮ᱾ ᱮᱠ, ᱫᱩᱭ᱾ ᱵᱷᱤᱱᱴᱤ, ᱵᱷᱤᱱᱴᱤ, ᱵᱷᱤᱱᱴᱤ᱾ ᱵᱷᱤᱱᱴᱤ ᱫᱮᱠᱷᱟ ᱧᱚᱜᱟ᱾ ᱵᱷᱤᱱᱴᱤ, ᱵᱷᱤᱱᱴᱤ᱾ ᱱᱚᱣᱟ ᱵᱷᱤᱰᱤᱭᱳ ᱨᱮᱱᱟᱜ ᱫᱚᱥᱟᱨ ᱵᱷᱟᱜᱽ ᱧᱮᱧᱮᱞ ᱟᱞᱚᱵᱚ ᱦᱤᱲᱤᱧ ᱢᱟ᱾ ᱫᱚᱥᱟᱨ ᱵᱷᱟᱜᱽ ᱨᱮᱫᱚ ᱵᱚ ᱧᱮᱞᱟ ᱜᱟᱹᱭ ᱪᱩᱢᱟᱹᱲᱟ, ᱚᱱᱟ ᱥᱟᱞᱟᱜ ᱛᱮ ᱫᱟᱫᱟ ᱠᱚᱣᱟᱜ ᱫᱚᱝ ᱮᱱᱮᱡ ᱟᱨ ᱵᱤᱫᱟᱹᱭ ᱡᱚᱦᱚᱜ ᱪᱮᱫ ᱞᱮᱠᱟ ᱠᱩᱲᱤ ᱯᱟᱹᱯᱟᱹᱰᱩ ᱠᱚ ᱥᱮᱨᱮᱧ ᱠᱟᱱᱟ, ᱚᱱᱟᱜᱮ ᱱᱟᱦᱟᱜ ᱫᱚᱥᱟᱨ ᱵᱷᱟᱜᱽ ᱨᱮ ᱟᱹᱰᱤ ᱤᱱᱴᱟᱨᱮᱥᱴᱤᱝ ᱵᱷᱤᱰᱤᱭᱳ ᱦᱩᱭᱩᱜᱼᱟ᱾ ᱛᱚ ᱵᱷᱤᱰᱤᱭᱳ ᱟᱞᱚᱵᱚ ᱢᱤᱥ ᱢᱟ, ᱵᱷᱤᱰᱤᱭᱳ ᱱᱤᱦᱟᱹᱛᱤ ᱵᱚ᱾ ᱱᱤᱛᱚᱝ ᱫᱚ ᱱᱟᱦᱟᱜ ᱫᱟᱫᱟ ᱛᱟᱠᱚ ᱯᱟᱞᱟᱴ ᱠᱚ ᱮᱢᱟ ᱠᱚ ᱠᱟᱱᱟ᱾ ᱞᱩᱛᱩᱨ ᱠᱚ ᱴᱷᱚᱡ ᱵᱟᱲᱟ ᱧᱚᱜ ᱠᱚᱢᱮ᱾ ᱦᱳᱭᱟ, ᱤᱱᱠᱟᱹ ᱜᱮ᱾ ᱛᱮᱦᱮᱧ ᱚᱰᱚᱠ ᱠᱟᱛᱮ ᱱᱟᱦᱟᱜ, ᱟᱨ ᱱᱚᱣᱟ ᱞᱮᱴᱚ ᱫᱟᱠᱟ ᱠᱚ ᱡᱚᱢ ᱧᱚᱜ ᱠᱟᱛᱮ, ᱯᱟᱞᱟ ᱞᱮ ᱧᱮᱯᱮᱞ ᱪᱮᱦᱨᱟ ᱧᱚᱜ ᱯᱮᱭᱟ ᱱᱟᱦᱟᱜ᱾ ᱟᱨ ᱚᱸᱰᱮ ᱠᱷᱚᱱ ᱫᱚ ᱫᱟᱠᱟ ᱠᱚ ᱵᱤᱫᱟᱹᱜ ᱟᱵᱚᱱ᱾ ᱟᱫᱚ ᱪᱮᱫ ᱠᱟᱛᱷᱟ ᱞᱟᱹᱭ ᱯᱮ ᱥᱮ? ᱦᱳᱭ, ᱤᱱᱟᱹᱜ ᱜᱮ, ᱤᱱᱟᱹᱜ ᱜᱮ᱾ ᱱᱤᱛᱚᱝ ᱱᱩᱠᱩ ᱱᱟᱦᱟᱜ ᱫᱟᱠᱟ ᱠᱚ ᱡᱚᱡᱚᱢ ᱠᱟᱱᱟ ᱟᱫᱷᱟ ᱫᱚ, ᱟᱨ ᱟᱞᱮ ᱢᱟᱹᱭ ᱛᱟᱞᱮ, ᱢᱟᱹᱭ ᱠᱩᱲᱤ᱾ ᱮ ᱢᱟ! ᱞᱚᱜᱚᱱ ᱡᱚᱢ ᱢᱮ, ᱦᱳᱭ᱾ ᱮ ᱢᱟ! ᱫᱟᱠᱟᱢ ᱡᱚᱢᱮᱜᱼᱟ? ᱦᱮᱸ, ᱫᱟᱠᱟ ᱞᱚᱜᱚᱱ ᱞᱚᱜᱚᱱ ᱡᱚᱢ ᱢᱮ᱾ ᱡᱚᱢᱮᱜᱼᱟ ᱠᱤᱱ ᱦᱟᱸᱜ, ᱡᱚᱢᱮᱜᱼᱟ ᱠᱚ ᱟᱫᱷᱟ ᱫᱚ᱾ ᱟᱨ ᱟᱭᱳ ᱛᱟᱹᱠᱤᱱ ᱫᱚ ᱪᱮᱫ ᱠᱤᱱ ᱪᱤᱠᱟᱹᱭᱟ, ᱦᱟᱯᱮ ᱥᱮ ᱵᱚᱱ ᱠᱩᱞᱤ ᱠᱤᱱᱟ᱾ ᱟᱭᱳ, ᱪᱮᱫ ᱮᱢ ᱪᱤᱠᱟᱹᱭᱟ? ᱫᱚ ᱱᱟᱦᱟᱜ ᱜᱟᱹᱭ ᱠᱚ ᱱᱟᱦᱟᱜ ᱠᱚ ᱧᱮᱞ ᱠᱚᱣᱟ ᱢᱮᱱᱛᱮ ᱠᱚ ᱚᱰᱚᱠᱚᱜ ᱠᱟᱱᱟ, ᱞᱚᱜᱚᱱᱚᱜ ᱠᱟᱱᱟ ᱠᱚ᱾ ᱟᱨ ᱫᱮᱠᱷᱟᱣ ᱧᱚᱜ ᱟᱯᱮᱭᱟᱹᱧ ᱱᱟᱦᱟᱜ ᱤᱱᱟᱹ ᱢᱚᱡᱽ ᱨᱮ, ᱤᱱᱟᱹ ᱰᱮᱨᱤ ᱧᱚᱜᱚᱜᱼᱟ ᱱᱟᱦᱟᱜ, ᱤᱱᱟᱹ ᱵᱷᱤᱛᱨᱤ ᱨᱮ ᱠᱟᱹᱴᱤᱡ ᱤᱧ ᱫᱮᱠᱷᱟᱣ ᱧᱚᱜ ᱟᱯᱮᱭᱟ ᱪᱮᱫ ᱠᱚ ᱪᱮᱠᱟᱜ ᱠᱟᱱᱟ, ᱪᱮᱫ ᱫᱚ ᱵᱟᱝ ᱜᱮ ᱢᱮᱱᱛᱮ᱾ ᱟᱨ ᱠᱚ ᱨᱩᱭᱮᱜᱼᱟ, ᱜᱟᱹᱭ ᱠᱚ ᱧᱮᱞ ᱠᱚᱣᱟ ᱢᱮᱱᱛᱮ, ᱟᱨ ᱱᱚᱰᱮ ᱠᱚ ᱥᱮᱨᱮᱧᱮᱜᱼᱟ, ᱠᱟᱹᱴᱤᱡ ᱧᱮᱞ ᱧᱚᱜ ᱠᱚᱯᱮ᱾ ᱱᱤᱛᱚᱜ ᱨᱮᱜᱮ ᱟᱹᱨᱩ ᱪᱷᱤᱸᱰᱟᱹ ᱢᱮᱱᱟᱜ ᱜᱚᱜᱚ ᱠᱚ᱾ ᱠᱚ ᱚᱡᱚᱜ ᱵᱟᱲᱟ ᱠᱮᱫ ᱠᱤᱱᱟ, ᱱᱩᱠᱤᱱ ᱧᱮᱞ ᱫᱟᱲᱮᱭᱟᱠᱤᱱ ᱠᱟᱱᱟ ᱵᱤᱱ᱾ ᱱᱚᱰᱮ ᱵᱚᱦᱩᱛ ᱵᱷᱤᱲᱚᱜ ᱜᱮᱭᱟ, ᱛᱚ ᱱᱚᱰᱮ ᱠᱷᱚᱱᱤᱧ ᱚᱰᱚᱠᱚᱜ ᱠᱟᱱᱟ ᱱᱟᱦᱟᱜ᱾ ᱱᱚᱰᱮ ᱠᱤᱱ ᱨᱩᱭᱮᱜᱼᱟ, ᱧᱮᱞ ᱫᱟᱲᱮᱭᱟᱠᱤᱱ ᱠᱟᱱ ᱜᱮᱭᱟ ᱵᱤᱱ᱾ ᱵᱚᱦᱩᱛ ᱠᱚ ᱨᱟᱹᱥᱠᱟᱹᱜ ᱠᱟᱱᱟ ᱱᱩᱠᱩ᱾ ᱱᱤᱛᱚᱝ ᱮᱱᱮᱡ ᱥᱮᱫ ᱤᱧ ᱤᱫᱤ ᱯᱮᱭᱟ, ᱱᱩᱠᱩ ᱛᱟᱞᱮ ᱯᱮᱲᱟ᱾ ᱫᱟᱹᱭ, ᱫᱟᱹᱭ, ᱠᱟᱹᱴᱤᱡ ᱦᱟᱭ ᱧᱚᱜ ᱢᱮ᱾ ᱫᱟᱹᱭ ᱛᱟᱹᱠᱤᱱ ᱫᱚ ᱱᱟᱦᱟᱜ ᱠᱤᱱ ᱞᱟᱡᱟᱜ ᱠᱟᱱᱟ, ᱮᱱᱠᱷᱟᱡ ᱫᱚ ᱱᱟᱦᱟᱜ ᱟᱹᱠᱤᱱᱟᱜ ᱢᱮᱫᱦᱟ ᱫᱚ ᱩᱱᱟᱹᱜ ᱫᱚ ᱵᱟᱹᱞᱤᱧ ᱫᱮᱠᱷᱟᱜᱼᱟ᱾ ᱮᱱᱮᱡ ᱥᱮᱫ ᱱᱟᱦᱟᱜ ᱤᱧ ᱤᱫᱤᱭᱮᱫ ᱯᱮᱭᱟ᱾ ᱥᱟᱸᱜᱟᱛ ᱠᱚᱲᱟ ᱠᱚᱠᱚ ᱦᱮᱡ ᱟᱠᱟᱱᱟ ᱟᱨ ᱟᱞᱮ ᱨᱮᱱ ᱢᱟᱹᱭ ᱛᱟᱠᱚ ᱠᱚ᱾ ᱚᱠᱚᱭ ᱡᱩᱫᱤ ᱥᱟᱸᱜᱟᱛ ᱠᱚᱲᱟ ᱠᱚᱯᱮ ᱠᱩᱥᱤᱭᱟᱠᱚ ᱠᱟᱱᱟ, ᱮᱱᱠᱷᱟᱡ ᱫᱚ ᱱᱟᱦᱟᱜ ᱠᱚᱢᱮᱱᱴ ᱵᱚᱠᱥ ᱨᱮ ᱱᱚᱢᱵᱚᱨ ᱵᱷᱮᱡᱟᱭ ᱯᱮ, ᱟᱠᱚᱣᱟᱜ ᱱᱚᱢᱵᱚᱨ ᱱᱟᱦᱟᱜ ᱞᱤᱧ ᱮᱢᱟ ᱵᱤᱱᱟ᱾ ᱟᱨ ᱠᱩᱲᱤ ᱠᱚ ᱡᱩᱫᱤ ᱚᱠᱚᱭ ᱯᱮ ᱠᱩᱥᱤᱭᱟᱠᱚ ᱠᱟᱱᱟ, ᱮᱱᱠᱷᱟᱡ ᱟᱯᱮᱭᱟᱜ ᱱᱚᱢᱵᱚᱨ ᱮᱢᱚᱜ ᱯᱮ, ᱠᱩᱲᱤ ᱱᱟᱦᱟᱜ ᱞᱤᱧ ᱮᱢᱟ ᱯᱮᱭᱟ᱾ ᱠᱩᱲᱤᱭᱟᱜ ᱱᱚᱢᱵᱚᱨ ᱱᱟᱦᱟᱜ ᱞᱤᱧ ᱮᱢᱟ ᱯᱮᱭᱟ᱾ ᱟᱨ ᱚᱱᱛᱮ ᱨᱮᱦᱚᱸ ᱟᱹᱰᱤ ᱜᱟᱱ ᱜᱮ ᱢᱮᱱᱟᱜ ᱠᱚᱣᱟ ᱱᱟᱦᱟᱜ᱾ ᱱᱩᱠᱤᱱ ᱛᱟᱞᱮ ᱟᱞᱮ ᱨᱮᱱ ᱫᱟᱫᱟ᱾ ᱦᱟᱭ ᱧᱚᱜ ᱢᱮ, ᱦᱟᱭ ᱧᱚᱜ ᱢᱮ᱾ Blog video. ᱵᱟᱰᱟᱭ ᱠᱟᱛᱷᱟ, ᱥᱟᱱᱛᱟᱲ ᱨᱮᱢᱟ ᱰᱤᱡᱮ ᱛᱮᱢᱟ ᱢᱟᱱᱟ ᱜᱮᱭᱟ, ᱮᱱᱠᱷᱟᱱ ᱫᱚ ᱛᱩᱢᱫᱟᱜ ᱛᱮᱜᱮ ᱱᱟᱦᱟᱜ ᱞᱮ ᱮᱱᱮᱡ ᱠᱟᱱᱟ᱾ ᱵᱚᱦᱩᱛ ᱵᱮᱥ ᱜᱮ ᱟᱨ ᱨᱟᱹᱥᱠᱟᱹ ᱜᱮ᱾ ᱟᱨ ᱱᱮᱣᱛᱟ ᱛᱟᱦᱮᱸ ᱠᱟᱱᱟ, ᱚᱠᱚᱭ ᱠᱚᱪᱚ ᱵᱟᱯᱮ ᱦᱮᱡ ᱟᱠᱟᱱᱟ, ᱚᱠᱚᱭ ᱠᱚᱪᱚ ᱯᱮ ᱦᱮᱡ ᱟᱠᱟᱱᱟ, ᱮᱱᱠᱷᱟᱱ ᱢᱟ ᱱᱟᱦᱟᱜ ᱵᱟᱯᱮ ᱦᱮᱡ ᱧᱚᱜ ᱞᱮᱱᱟ, ᱠᱟᱹᱴᱤᱡ ᱟᱹᱲᱤᱥ ᱫᱚ ᱵᱩᱡᱷᱟᱹᱜ ᱠᱟᱱ ᱜᱮᱭᱟ᱾ ᱟᱨ ᱢᱤᱫ ᱫᱷᱟᱣ ᱱᱟᱦᱟᱜ ᱯᱨᱟᱭᱤᱡᱽ ᱡᱚᱢ ᱱᱟᱦᱟᱜ ᱦᱩᱭᱩᱜᱼᱟ ᱛᱟᱞᱮ ᱮᱯᱨᱤᱞ 2 ᱨᱮ᱾ ᱡᱚᱛᱚ ᱦᱚᱲ ᱯᱮ ᱦᱤᱡᱩᱜᱼᱟ, ᱱᱮᱣᱛᱟ ᱛᱟᱦᱮᱱ ᱠᱟᱱᱟ᱾ ᱟᱨ ᱥᱟᱸᱜᱟᱛ ᱠᱚᱲᱟ ᱠᱚ ᱛᱟᱞᱮ ᱦᱟᱹᱱᱠᱩ, ᱥᱟᱸᱜᱟᱛ ᱠᱚᱲᱟ ᱠᱚ, ᱵᱟᱵᱟ ᱠᱚ, ᱩᱱᱠᱩ ᱱᱟᱦᱟᱜ ᱜᱚᱲᱚᱢ ᱛᱤᱠᱤᱱ ᱱᱟᱦᱟᱜ ᱱᱩᱠᱤᱱ᱾